ᱵᱚᱱ ᱱᱚᱰᱮ ᱠᱷᱚᱱ᱾ ᱚᱱᱤᱞ, ᱚᱱᱤᱞ, ᱟᱞᱚᱢ ᱪᱟᱞᱟᱜᱼᱟ᱾ ᱟᱲᱟᱜᱤᱧ ᱢᱮᱥᱮ᱾ ᱛᱤᱥ ᱦᱚᱸ ᱱᱚᱣᱟ ᱚᱲᱟᱜ ᱟᱞᱚᱢ ᱦᱤᱡᱩᱜᱼᱟ᱾ ᱵᱟᱵᱟ, ᱵᱟᱵᱟ, ᱪᱤᱠᱟᱹᱭᱮᱱᱟ ᱵᱟᱵᱟ? ᱪᱤᱠᱟᱹᱭᱮᱱᱟ ᱵᱟᱵᱟ? ᱪᱤᱠᱟᱹᱭᱮᱱᱟ ᱵᱟᱵᱟ? ᱪᱮᱫ ᱪᱤᱠᱟᱹᱭᱮᱱᱟ? ᱥᱟᱵᱮᱢ, ᱥᱟᱵᱮᱢ᱾ ᱱᱚᱰᱮ ᱫᱩᱲᱩᱵ ᱢᱮ, ᱱᱚᱰᱮ ᱫᱩᱲᱩᱵ ᱢᱮ, ᱫᱩᱲᱩᱵ ᱢᱮ᱾ ᱟᱥᱟ, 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 ᱟᱢ ᱵᱟᱵᱟ ᱴᱷᱮᱱ ᱛᱟᱦᱮᱸ ᱦᱟᱛᱟᱲᱚᱜ ᱢᱮ, ᱤᱧ ᱰᱟᱠᱛᱟᱨᱤᱧ ᱦᱚᱦᱚ ᱟᱹᱜᱩᱭ ᱠᱟᱱᱟ᱾ ᱵᱟᱝ, ᱵᱟᱝ ᱥᱩᱱᱤᱞ, ᱵᱟᱝ᱾ ᱤᱧ ᱡᱚᱴᱮᱫ ᱠᱟᱛᱮ ᱠᱟᱛᱷᱟ ᱮᱢᱟᱹᱧ ᱢᱮ, ᱤᱧᱟᱜ ᱦᱟᱥᱟ ᱥᱚᱢᱯᱚᱛᱤ ᱠᱷᱚᱱᱟᱜ ᱠᱟᱹᱴᱤᱡ ᱛᱟᱞᱟᱝ ᱨᱮᱦᱚᱸ ᱟᱞᱚᱢ ᱦᱟᱹᱴᱤᱧᱟᱹᱧᱟ᱾ ᱠᱟᱛᱷᱟ ᱮᱢᱟᱹᱧ ᱢᱮ᱾ ᱤᱧ ᱠᱟᱛᱷᱟᱧ ᱮᱢᱟᱢ ᱠᱟᱱᱟ ᱵᱟᱵᱟ, ᱟᱢ ᱠᱟᱹᱴᱤᱡ ᱥᱟᱢᱴᱟᱣ ᱧᱚᱜᱚᱜ ᱢᱮ, ᱤᱧ ᱰᱟᱠᱛᱟᱨᱤᱧ ᱦᱚᱦᱚ ᱟᱹᱜᱩᱭ ᱠᱟᱱᱟ᱾ ᱞᱚᱜᱚᱱ ᱪᱟᱞᱟᱜ ᱢᱮ᱾ ᱫᱟᱫᱩ᱾ ᱢᱟ, ᱥᱟᱵ ᱛᱟᱢ, ᱥᱟᱵ ᱛᱟᱢ᱾ ᱵᱟᱵᱟ᱾ ᱫᱟᱫᱩ, ᱵᱟᱵᱟ, ᱠᱚᱥᱴᱚ ᱠᱟᱱᱟ ᱵᱟᱵᱟ᱾ ᱫᱟᱫᱩ᱾ ᱪᱮᱫ ᱦᱚᱸ ᱵᱟᱹᱧ ᱪᱤᱠᱟᱹ ᱠᱟᱱᱟ ᱫᱟᱫᱩ᱾ ᱵᱟᱵᱟ᱾ ᱵᱟᱹᱧ ᱪᱤᱠᱟᱹ ᱠᱟᱱᱟ ᱫᱟᱫᱩ᱾ ᱵᱟᱵᱟ᱾ ᱵᱟᱵᱟ᱾ ᱦᱮᱞᱳ, ᱰᱚᱠᱴᱚᱨ ᱥᱚᱨᱮᱱ? ᱵᱟᱝ᱾